ᱥᱮᱞᱮᱫ ᱡᱚᱦᱟᱨ, ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱱᱚᱣᱟ ᱳᱭᱮᱥᱴ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, WB ᱠᱷᱚᱱᱟᱜ᱾ ᱚᱞᱪᱤᱠᱤ ᱛᱮᱜᱮ ᱢᱟ ᱦᱟᱯᱲᱟᱢ ᱠᱤᱱᱟᱜ ᱫᱷᱚᱨᱢᱚ ᱚᱞ ᱜᱮ, ᱨᱚᱲᱟᱜ ᱜᱮ, ᱚᱱᱟ ᱦᱟᱯᱲᱟᱢ ᱠᱤᱱ ᱡᱟᱦᱟᱸ ᱠᱤᱱ ᱢᱮᱱᱮᱫ, ᱚᱱᱟ ᱜᱤᱧ ᱢᱮᱱᱮᱫ᱾ ᱟᱵᱚᱣᱟᱜ ᱥᱟᱨᱱᱟ ᱫᱷᱚᱨᱚᱢ ᱜᱨᱚᱱᱛᱷᱚ ᱦᱤᱛᱟᱹᱞ ᱠᱷᱚᱱᱟᱜ ᱤᱧ ᱢᱮᱱᱮᱫ ᱛᱟᱵᱚᱱᱟ, ᱢᱟ ᱯᱚᱛᱚᱵ ᱠᱷᱚᱱᱟᱜ᱾ ᱛᱮᱦᱮᱧ ᱫᱚ ᱥᱟᱱ ᱵᱚᱸᱜᱟ ᱠᱟᱱ, ᱢᱩᱞᱩᱜ 1 ᱠᱟᱱ, 1 ᱠᱟᱱ ᱥᱟᱱ ᱵᱚᱸᱜᱟ, ᱛᱮᱦᱮᱧ ᱢᱩᱞᱩᱜ ᱠᱟᱛᱮᱫ 1 ᱠᱟᱱ, 1 ᱢᱟᱹᱦᱤᱛ ᱠᱟᱱ, ᱡᱟᱹᱨᱩᱢ ᱢᱟᱦᱟ ᱠᱟᱱ, 2025 ᱠᱟᱱ᱾ ᱢᱟᱧ ᱞᱟᱹᱭᱮᱫ ᱛᱟᱵᱚᱱᱟ, ᱢᱟᱹᱱᱢᱤ ᱦᱚᱯᱚᱱ ᱠᱤᱱ ᱫᱚ ᱟᱫᱚ ᱡᱟᱹᱱᱩᱢ ᱫᱷᱩᱸᱛ ᱨᱮ ᱡᱤᱣᱤ ᱡᱤᱱᱩ ᱠᱚ ᱛᱟᱞᱟ ᱨᱮᱢ ᱛᱟᱦᱮᱸ ᱪᱚ ᱠᱮᱫ ᱠᱤᱱ᱾ ᱥᱟᱨᱱᱟ ᱫᱷᱚᱨᱚᱢ ᱦᱤᱛᱟᱹᱞᱟᱹᱭ, ᱢᱟᱨᱟᱝ ᱵᱩᱨᱩ ᱦᱤᱨᱞᱟᱹᱭ, ᱜᱩᱨᱩ ᱜᱚᱢᱠᱮ ᱦᱤᱛᱟᱹᱞᱟᱹᱭ᱾ ᱟᱨ ᱟᱵᱚᱣᱟᱜ ᱥᱟᱨᱱᱟ ᱫᱷᱚᱨᱚᱢ, ᱫᱷᱚᱨᱚᱢ ᱜᱨᱚᱱᱛᱷᱚ ᱫᱚ ᱦᱩᱭᱩᱜ ᱠᱟᱱ ᱛᱟᱵᱚᱱᱟ, ᱫᱷᱚᱨᱚᱢ ᱯᱚᱛᱚᱵ ᱫᱚ ᱦᱩᱭᱩᱜ ᱠᱟᱱᱟ ᱦᱤᱛᱟᱹᱞ᱾ ᱦᱤᱛ ᱫᱚ ᱦᱚᱲ ᱥᱮᱨᱮᱧ, ᱦᱤ ᱛᱮᱫᱚ ᱦᱤᱛᱟᱹᱞ, ᱦᱚ ᱛᱮᱫᱚ ᱦᱚᱲ ᱥᱮᱨᱮᱧ, ᱵᱟ ᱛᱮᱫᱚ ᱵᱟᱸᱠᱷᱮᱲ᱾ ᱚᱱᱟ ᱥᱟᱶ ᱥᱟᱶᱛᱮ ᱢᱮᱱᱟᱜ ᱟᱠᱟᱫ ᱦᱤᱛᱟᱹᱞ ᱠᱷᱚᱱ ᱜᱮ ᱯᱮ ᱦᱟᱹᱴᱤᱧ ᱛᱮ ᱤᱧ ᱞᱟᱹᱭᱮᱫ ᱛᱟᱵᱚᱱᱟ᱾ ᱟᱨ ᱟᱵᱚᱭᱤᱡ ᱥᱟᱨᱱᱟ ᱫᱷᱚᱨᱚᱢ, ᱫᱷᱚᱨᱚᱢ ᱜᱩᱨᱩ ᱫᱚ ᱦᱩᱭᱩᱜ ᱠᱟᱱᱟᱭ ᱚᱞ ᱜᱩᱨᱩ, ᱜᱩᱨᱩ ᱜᱚᱢᱠᱮ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱟᱨ ᱟᱵᱚᱣᱟᱜ ᱥᱟᱨᱱᱟ ᱫᱷᱚᱨᱚᱢ ᱥᱛᱷᱟᱱ ᱫᱚ ᱦᱩᱭᱩᱜ ᱠᱟᱱᱟ ᱡᱟᱦᱮᱨ ᱛᱷᱟᱱ᱾ ᱥᱟᱨᱱᱟ ᱫᱷᱚᱨᱚᱢ ᱜᱟᱲ ᱫᱚ ᱦᱩᱭᱩᱜ ᱠᱟᱱ ᱛᱟᱵᱚᱱᱟ ᱡᱟᱦᱮᱨ ᱜᱟᱲ ᱠᱟᱱ ᱛᱟᱵᱚᱱᱟ, ᱡᱟᱦᱟᱸ ᱨᱮ ᱥᱟᱨᱡᱚᱢ ᱫᱟᱨᱮ ᱥᱟᱨᱟ ᱚᱱᱟ ᱵᱤᱨ ᱜᱟᱡᱟᱲ, ᱡᱟᱦᱟᱸ ᱨᱮ ᱫᱷᱤᱨᱤ ᱫᱟᱨᱮ ᱨᱩᱯ ᱛᱮᱵᱚᱱ ᱵᱚᱸᱜᱟ ᱵᱩᱨᱩᱜᱼᱟ᱾ ᱥᱟᱨᱱᱟ ᱫᱷᱚᱨᱚᱢ ᱦᱤᱛᱟᱹᱞᱟᱹᱭ, ᱢᱟᱨᱟᱝ ᱵᱩᱨᱩ ᱦᱤᱨᱞᱟᱹᱭ, ᱜᱩᱨᱩ ᱜᱚᱢᱠᱮ ᱦᱤᱛᱟᱹᱞᱟᱹᱭ᱾ ᱤᱧᱟᱹᱜ ᱠᱚᱱᱴᱟᱠᱴ ᱱᱚᱢᱵᱚᱨ 7363039995᱾ ᱱᱚᱣᱟ ᱳᱭᱮᱥᱴ ᱵᱮᱝᱜᱚᱞ WB ᱠᱷᱚᱱᱟᱜ ᱤᱧ ᱯᱨᱚᱪᱟᱨᱮᱫ ᱛᱟᱵᱚᱱᱟ ᱢᱟ ᱚᱞᱪᱤᱠᱤ ᱚᱞ ᱛᱮᱜᱮ, ᱚᱞ ᱨᱮᱜᱮ᱾ ᱱᱚᱣᱟ ᱫᱷᱚᱨᱢᱚ ᱨᱮᱱ ᱵᱚᱸᱜᱟ, ᱡᱟᱦᱟᱸ ᱫᱷᱚᱨᱢᱚ ᱨᱮᱱ ᱵᱚᱸᱜᱟ, ᱚᱱᱚᱞ ᱵᱚᱸᱜᱟ ᱵᱤᱫᱩ ᱪᱟᱸᱫᱟᱱ ᱦᱮᱱᱟᱜ ᱠᱤᱱ, ᱜᱩᱨᱩ ᱜᱚᱢᱠᱮ, ᱚᱱᱟᱜᱤᱧ ᱢᱮᱱᱟᱜ ᱟᱠᱟᱫ, ᱚᱱᱟᱜᱤᱧ ᱞᱟᱹᱭᱮᱫ᱾ ᱥᱟᱨᱱᱟ ᱫᱷᱚᱨᱚᱢ ᱦᱤᱛᱟᱹᱞᱟᱹᱭ, ᱢᱟᱨᱟᱝ ᱵᱩᱨᱩ ᱦᱤᱨᱞᱟᱹᱭ, ᱜᱩᱨᱩ ᱜᱚᱢᱠᱮ ᱦᱤᱛᱟᱹᱞᱟᱹᱭ᱾ ᱤᱧ ᱫᱚ ᱜᱩᱨᱩ ᱫᱚ ᱵᱟᱝ ᱠᱟᱹᱱᱟᱹᱧ, ᱤᱧ ᱫᱚᱧ ᱪᱮᱞᱟ ᱠᱟᱹᱱᱟᱹᱧ, ᱯᱨᱚᱪᱟᱨᱮᱫᱼᱟ ᱢᱟ ᱚᱞᱪᱤᱠᱤ ᱛᱮᱜᱮ, ᱚᱞᱪᱤᱠᱤᱭᱟᱜ ᱠᱟᱛᱷᱟ ᱜᱮ, ᱫᱷᱚᱨᱢᱚᱣᱟᱜ ᱠᱟᱛᱷᱟ ᱜᱮ, ᱪᱟᱸᱫᱳᱣᱟᱜ ᱨᱚᱲ ᱚᱞ ᱜᱮ᱾ ᱜᱩᱨᱩ ᱜᱚᱢᱠᱮ ᱡᱟᱦᱟᱸᱭ ᱥᱟᱢᱟᱝ ᱟᱠᱟᱫ, ᱥᱟᱨᱱᱟ ᱫᱷᱚᱨᱚᱢ ᱦᱤᱛᱟᱹᱞᱟᱹᱭ, ᱢᱟᱨᱟᱝ ᱵᱩᱨᱩ ᱦᱤᱨᱞᱟᱹᱭ, ᱜᱩᱨᱩ ᱜᱚᱢᱠᱮ ᱦᱤᱛᱟᱹᱞᱟᱹᱭ᱾ ᱢᱟ᱾ ᱢᱟ ᱥᱟᱱᱟᱢ ᱮᱸᱜᱟᱧ ᱠᱚ ᱟᱹᱯᱩᱧ ᱠᱚ ᱥᱮᱬᱟ ᱥᱮᱞᱮᱫ ᱡᱚᱦᱟᱨ᱾